ᱟᱦᱞᱟ ᱜᱮ ᱟᱢᱟᱜ ᱩᱢᱮᱨ, ᱦᱟᱦᱟᱲᱟ ᱜᱮ ᱥᱤᱨᱡᱚᱱᱤᱭᱟᱹ, ᱦᱟᱦᱟᱲᱟ ᱜᱮ ᱢᱟᱹᱱᱢᱤ ᱡᱚᱱᱚᱢ᱾ ᱦᱤᱨᱞᱟᱹ ᱢᱟᱨᱟᱝ ᱵᱩᱨᱩ, ᱡᱚᱭ ᱡᱤᱱ ᱡᱟᱦᱮᱨ ᱟᱭᱳ᱾ ᱟᱯᱮᱭᱟᱜ ᱛᱷᱩᱢ ᱛᱮ, ᱟᱯᱮᱭᱟᱜ ᱯᱟᱸᱡᱟ ᱯᱚᱨᱟᱭᱱᱤ ᱨᱮ ᱛᱮᱦᱮᱧ ᱵᱟᱧᱪᱟᱣ ᱢᱮᱱᱟᱭᱟ ᱱᱩᱭ ᱥᱟᱨᱱᱟ ᱫᱷᱚᱨᱚᱢ᱾ ᱡᱚᱦᱟᱨ᱾ ᱫᱮᱞᱟ ᱛᱚᱵᱮ ᱛᱮᱦᱮᱧᱟᱜ ᱵᱷᱤᱰᱤᱭᱳ ᱨᱮᱫᱚ ᱵᱚᱱ ᱪᱟᱨᱪᱟᱭ ᱞᱮᱜᱮ ᱟᱵᱚ ᱥᱟᱱᱛᱟᱲ ᱥᱟᱶᱛᱟ ᱥᱟᱶᱦᱮᱫ ᱛᱟᱞᱟᱨᱮ ᱡᱚᱡᱚᱢ ᱵᱚᱸᱜᱟ᱾ ᱥᱟᱹᱨᱤᱜᱮ, ᱫᱮᱞᱟ ᱛᱚᱵᱮ ᱛᱮᱦᱮᱧ ᱫᱚᱵᱚᱱ ᱧᱮᱞᱟ ᱟᱹᱫᱤᱢ ᱥᱟᱶᱛᱟ ᱛᱟᱞᱟᱨᱮ ᱡᱚᱡᱚᱢ ᱵᱚᱸᱜᱟ ᱫᱚ ᱚᱠᱚᱭ ᱠᱟᱱᱟ ᱠᱚ᱾ ᱫᱤᱥᱚᱢ ᱛᱟᱞᱟ ᱥᱟᱱᱛᱟᱲ ᱜᱚ ᱵᱟᱵᱟ, ᱵᱚᱭᱦᱟ ᱢᱤᱥᱤ, ᱟᱯᱟᱱ ᱟᱹᱯᱤᱱ ᱟᱯᱮ ᱠᱚᱣᱟᱜ ᱢᱳᱵᱟᱭᱤᱞ ᱨᱮᱯᱮ ᱧᱮᱞᱮᱫ ᱠᱟᱱ ᱱᱚᱣᱟ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱤᱧ ᱟᱥᱟᱨᱟᱢ ᱠᱤᱥᱠᱩ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱡᱮᱞᱮᱠᱟ ᱤᱧᱤᱧ ᱢᱮᱱᱟ, ᱡᱩᱫᱤᱢ ᱥᱟᱱᱛᱟᱲ ᱠᱟᱱᱟ, 12 ᱯᱟᱹᱨᱤᱥ ᱦᱚᱲ, ᱡᱮᱢᱚᱱ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱨᱰᱤ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱣᱨᱤᱭᱟ, ᱡᱟᱦᱟᱸ ᱜᱮ ᱟᱢᱟᱜ ᱡᱟᱹᱛᱤ ᱠᱟᱱᱟ, ᱛᱚᱵᱮ ᱱᱚᱣᱟ ᱵᱷᱤᱰᱤᱭᱳ ᱧᱮᱞ ᱞᱟᱹᱜᱤᱫ ᱟᱢᱟᱜ ᱞᱟᱹᱠᱛᱤ ᱠᱟᱱᱟ᱾ ᱡᱩᱫᱤᱢ ᱥᱟᱱᱛᱟᱲ ᱠᱟᱱᱟ, ᱢᱮᱱᱠᱷᱟᱱ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ᱾ ᱟᱵᱚᱣᱟᱜ ᱥᱟᱶᱛᱟ ᱟᱨ ᱵᱟᱝᱢᱟ ᱥᱟᱶᱦᱮᱫ ᱛᱟᱞᱟᱨᱮ ᱡᱚᱡᱚᱢ ᱵᱚᱸᱜᱟ ᱫᱚ ᱚᱠᱚᱭ ᱠᱚ ᱠᱟᱱᱟ ᱠᱚ, ᱚᱱᱟ ᱵᱟᱠᱷᱨᱟ ᱛᱮᱵᱚᱱ ᱵᱟᱲᱟᱭᱟ᱾ ᱦᱚᱲ ᱵᱚᱱ ᱛᱮᱭᱟᱨᱚᱜᱼᱟ ᱡᱟᱹᱛᱤ ᱥᱟᱶᱛᱟ ᱥᱟᱶᱦᱮᱫ ᱵᱟᱧᱪᱟᱣ ᱞᱟᱹᱜᱤᱫ᱾ ᱟᱞᱚᱯᱮ ᱠᱟᱹᱢᱤ ᱵᱚᱭᱦᱟ ᱥᱩᱞᱩᱠ ᱥᱟᱶᱛᱟ ᱟᱹᱫᱤᱢ ᱥᱟᱶᱦᱮᱫ ᱨᱟᱹᱯᱩᱫ ᱞᱟᱹᱜᱤᱫ᱾ ᱥᱮᱴᱮᱨᱚᱜ ᱠᱟᱱ ᱥᱚᱨᱚᱥᱚᱛᱤ ᱠᱚ ᱯᱩᱡᱟᱹᱭᱟ᱾ ᱟᱨ ᱩᱱᱤ ᱫᱚ ᱪᱤᱞᱤ ᱠᱟᱱᱟᱭ, ᱚᱱᱟ ᱵᱟᱠᱷᱨᱟ ᱛᱮᱵᱚᱱ ᱵᱟᱲᱟᱭᱟ ᱱᱚᱣᱟ ᱵᱷᱤᱰᱤᱭᱳ ᱨᱮᱫᱚ᱾ ᱢᱮᱱ ᱞᱮᱠᱷᱟᱱ ᱩᱱᱤ ᱫᱚ ᱵᱩᱥᱩᱵ ᱵᱟᱵᱮᱨ ᱵᱩᱲᱦᱩ ᱛᱟᱞᱟᱨᱮ ᱠᱟᱴ ᱵᱮᱱᱟᱣ ᱠᱟᱛᱮ ᱠᱚ ᱴᱷᱩᱥᱟᱹᱣ ᱛᱟᱞᱟᱦᱟᱜᱼᱟ᱾ ᱤᱱᱟᱹ ᱛᱟᱭᱚᱢ ᱟᱹᱰᱤ ᱢᱚᱡᱽ ᱪᱚᱨᱚᱠ ᱪᱤᱠᱟᱹᱲ ᱠᱟᱛᱮ ᱠᱚ ᱜᱚᱲᱦᱚᱱᱮᱭᱟ᱾ ᱟᱫᱚ ᱩᱱᱤ ᱜᱮᱠᱚ ᱧᱩᱛᱩᱢ ᱟᱠᱟᱫᱮᱭᱟ ᱜᱮᱭᱟᱱ ᱠᱤ ᱫᱮᱵᱤ ᱢᱟ ᱥᱚᱨᱚᱥᱚᱛᱤ᱾ ᱵᱷᱟᱞᱟ, ᱟᱯᱮᱭᱟᱜ ᱢᱚᱱᱮ ᱨᱮ ᱟᱯᱮ ᱛᱮᱜᱮ ᱠᱩᱠᱞᱤ ᱯᱮ, ᱟᱯᱮ ᱟᱯᱮ ᱛᱮᱜᱮ ᱠᱩᱠᱞᱤ ᱨᱮᱱᱟᱜ ᱞᱟᱹᱱᱟᱹᱭ ᱯᱮ ᱧᱟᱢᱟ᱾ ᱪᱮᱫ ᱱᱩᱭ ᱜᱮ ᱜᱮᱭᱟᱱ ᱠᱤ ᱫᱮᱵᱤ ᱠᱟᱱᱟᱭ? ᱱᱩᱭ ᱵᱮᱜᱚᱨ ᱚᱞ ᱯᱟᱲᱦᱟᱣ ᱪᱮᱫ ᱵᱟᱢ ᱫᱟᱲᱮᱭᱟᱜᱼᱟ ᱥᱮ ᱵᱟᱠᱚ ᱫᱟᱲᱮᱭᱟᱜ ᱠᱟᱱᱟ? ᱛᱚᱵᱮ ᱱᱩᱭ ᱡᱟᱦᱟᱸᱭ ᱵᱟᱭ ᱠᱚ ᱵᱚᱸᱜᱟ ᱵᱩᱨᱩ ᱥᱮ ᱵᱟᱝ ᱠᱚ ᱢᱟᱱᱟᱣᱮ ᱠᱟᱱᱟ, ᱩᱱᱠᱩ ᱠᱚᱫᱚ ᱚᱞ ᱯᱟᱲᱦᱟᱣ ᱪᱮ ᱵᱟᱠᱚ ᱫᱟᱲᱮᱭᱟᱜ ᱠᱟᱱᱟ? ᱡᱮᱢᱚᱱ ᱵᱚᱱ ᱧᱮᱞᱮᱫ ᱠᱚᱣᱟ, ᱢᱩᱥᱚᱞᱢᱟᱱ ᱠᱚ, ᱤᱥᱟᱹᱭ ᱠᱚ, ᱟᱨᱦᱚᱸ ᱮᱴᱟᱜ ᱫᱮᱥ ᱫᱤᱥᱚᱢ, ᱡᱮᱢᱚᱱ ᱟᱢᱮᱨᱤᱠᱟ, ᱢᱟᱞᱚᱭᱮᱥᱤᱭᱟ, ᱯᱟᱠᱤᱥᱛᱟᱱ, ᱪᱤᱱ, ᱡᱟᱯᱟᱱ ᱮᱢᱟᱱ ᱠᱚᱨᱮ ᱪᱮᱫᱟᱜ ᱥᱟᱱᱟᱢ ᱜᱮ ᱥᱚᱨᱚᱥᱚᱛᱤ ᱠᱚ ᱵᱚᱸᱜᱟᱭᱮᱫᱼᱟ? ᱵᱟᱝᱟ ᱵᱚᱭᱦᱟ, ᱥᱚᱨᱚᱥᱚᱛᱤ ᱫᱚ ᱵᱟᱠᱚ ᱵᱚᱸᱜᱟᱭᱮᱫᱼᱟ᱾ ᱟᱵᱚ ᱱᱚᱣᱟ ᱵᱷᱟᱨᱚᱛ ᱫᱤᱥᱚᱢ ᱨᱮ ᱟᱵᱚ ᱠᱚ ᱵᱟᱲᱟᱭ ᱞᱟᱹᱜᱤᱫ ᱠᱟᱱᱟ ᱵᱚᱭᱦᱟ ᱠᱚ, ᱱᱚᱣᱟ ᱫᱚ ᱟᱵᱚ ᱪᱮᱛᱟᱱ ᱨᱮ ᱡᱚᱛᱚ ᱠᱷᱚᱱ ᱢᱟᱨᱟᱝ ᱟᱸᱫᱷᱟ ᱯᱟᱹᱛᱭᱟᱹᱣ ᱠᱟᱱᱟ᱾ ᱟᱨ ᱟᱵᱚ ᱠᱚ ᱞᱟᱹᱜᱤᱫ ᱱᱩᱭ ᱫᱚ ᱵᱟᱹᱭᱨᱤ ᱵᱚᱸᱜᱟ ᱠᱟᱱᱟᱭ᱾ ᱱᱩᱭ ᱫᱚ ᱟᱵᱚᱣᱟᱜ ᱡᱟᱹᱛᱤ, ᱥᱟᱶᱛᱟ, ᱥᱟᱶᱦᱮᱫ ᱟᱨ ᱫᱷᱚᱨᱚᱢ ᱡᱚᱡᱚᱢ ᱵᱚᱸᱜᱟ ᱠᱟᱱᱟᱭ᱾ ᱵᱟᱲᱟᱭ ᱦᱩᱭᱩᱜ ᱛᱟᱯᱮᱭᱟ ᱵᱚᱭᱦᱟ᱾ ᱱᱩᱭᱟᱜ ᱱᱟᱜᱟᱢ ᱵᱟᱲᱟᱭ ᱠᱷᱟᱹᱛᱤᱨ ᱤᱧ 20 ᱥᱮᱨᱢᱟ ᱠᱷᱚᱱᱤᱧ ᱪᱷᱩᱴᱟᱹᱣ ᱟᱠᱟᱱᱟ ᱟᱨ ᱤᱧ ᱛᱮᱦᱮᱧᱤᱧ ᱵᱟᱲᱟᱭ ᱧᱟᱢ ᱠᱮᱜᱼᱟ᱾ ᱟᱨ ᱟᱯᱮ ᱠᱚᱫᱚ ᱛᱟᱞᱟᱨᱮ ᱱᱚᱣᱟ ᱵᱷᱤᱰᱤᱭᱳ ᱦᱚᱛᱮᱛᱮᱧ ᱥᱚᱫᱚᱨᱮᱜᱼᱟ᱾ ᱱᱩᱭᱟᱜ ᱱᱟᱜᱟᱢ ᱠᱟᱛᱷᱟ ᱫᱚ ᱡᱟᱦᱟᱸ ᱟᱠᱚ ᱜᱮᱠᱚ ᱚᱞ ᱟᱠᱟᱫᱼᱟ, ᱢᱚᱛᱥᱭᱚ ᱯᱩᱨᱟᱱ ᱟᱨ ᱥᱚᱨᱚᱥᱚᱛᱤ ᱯᱩᱨᱟᱱ ᱨᱮ ᱯᱮ ᱧᱮᱞ ᱫᱟᱲᱮᱭᱟᱜᱼᱟ, ᱯᱟᱲᱦᱟᱜ ᱯᱮ ᱛᱟᱵᱚᱱ ᱯᱮ᱾ ᱡᱮᱢᱚᱱ ᱱᱩᱭ ᱫᱚ ᱵᱤᱱᱟ ᱮᱸᱜᱟᱛ ᱨᱮᱱ ᱜᱤᱫᱽᱨᱟᱹ ᱠᱚ ᱢᱮᱛᱟᱭᱟ᱾ ᱟᱯᱟᱛᱟᱜ ᱢᱚᱪᱟ ᱠᱷᱚᱡ ᱮ ᱡᱟᱱᱟᱢ ᱟᱠᱟᱱᱟ᱾ ᱟᱨ ᱱᱩᱭ ᱫᱚ ᱢᱚᱬᱮ ᱜᱚᱴᱟᱝ ᱵᱚᱦᱚᱜ ᱨᱮᱱ ᱦᱚᱯᱚᱱ ᱮᱨᱟ ᱠᱟᱱᱟᱭ᱾ ᱟᱨ ᱟᱡ ᱵᱟᱵᱟ ᱴᱷᱮᱱ ᱜᱮ ᱡᱟᱶᱟᱭ ᱟᱠᱟᱱᱟᱭ᱾ ᱢᱟᱱᱮ ᱟᱯᱟᱦᱚᱱ ᱜᱮᱠᱤᱱ ᱵᱟᱯᱞᱟ ᱟᱠᱟᱱᱟ᱾ ᱚᱱᱟᱛᱮ ᱟᱵᱚ ᱥᱟᱶᱛᱟ ᱞᱮᱠᱟ ᱛᱮᱫᱚ ᱱᱚᱝᱠᱟᱱ ᱠᱚᱫᱚ ᱵᱤᱫᱷᱣᱟ ᱢᱟᱹᱭᱡᱩ ᱵᱚᱱ ᱢᱮᱛᱟ ᱠᱚᱣᱟ᱾ ᱟᱨ ᱱᱩᱠᱤᱱ ᱠᱷᱚᱱ ᱜᱮ ᱡᱟᱦᱟᱸ ᱵᱮᱭᱟᱥ ᱢᱩᱱᱤ ᱢᱟᱱᱩ ᱢᱟᱦᱟᱨᱟᱡᱽ ᱢᱮᱱᱛᱮᱭ ᱡᱟᱱᱟᱢ ᱮᱱᱟᱭ᱾ ᱟᱨ ᱩᱱᱤ ᱢᱟᱱᱩ ᱢᱟᱦᱟᱨᱟᱡᱽ ᱜᱮ ᱪᱟᱨ ᱵᱚᱨᱱ ᱨᱮ ᱟᱨ ᱢᱟᱱᱩᱥᱢᱨᱤᱛᱤ ᱥᱚᱝᱵᱤᱫᱷᱟᱱᱮ ᱚᱞ ᱟᱠᱟᱫᱼᱟᱭ᱾ ᱢᱟᱱᱩᱥᱢᱨᱤᱛᱤ ᱥᱚᱝᱵᱤᱫᱷᱟᱱ ᱪᱮᱫ ᱠᱟᱱᱟ, ᱟᱯᱮ ᱵᱮᱥ ᱴᱷᱤᱠ ᱵᱟᱲᱟᱭ ᱦᱩᱭᱩᱜ ᱛᱟᱯᱮᱭᱟ᱾ ᱟᱨ ᱱᱚᱣᱟ ᱢᱟᱱᱩᱥᱢᱨᱤᱛᱤ ᱥᱚᱝᱵᱤᱫᱷᱟᱱ ᱫᱚ ᱚᱠᱟ ᱞᱮᱠᱟ ᱠᱟᱱᱟ, ᱡᱟᱵ ᱦᱟᱹᱵᱤᱡ ᱟᱵᱚ ᱵᱟᱝᱵᱚᱱ ᱵᱟᱲᱟᱭ ᱫᱟᱲᱮᱭᱟᱜᱼᱟ, ᱩᱱ ᱦᱟᱹᱵᱤᱡ ᱫᱚ ᱦᱚᱲᱟᱜ ᱜᱩᱞᱟᱢ ᱨᱮᱜᱮ ᱵᱚᱱ ᱠᱟᱹᱢᱤᱭᱟ᱾ ᱛᱚᱵᱮ ᱱᱚᱣᱟ ᱢᱟᱱᱩᱥᱢᱨᱤᱛᱤ ᱥᱚᱝᱵᱤᱫᱷᱟᱱ ᱚᱠᱟ ᱞᱮᱠᱟᱭ ᱚᱞ ᱟᱠᱟᱫ ᱩᱱᱤ ᱯᱩᱱ ᱢᱚᱬᱮ ᱵᱚᱦᱚᱜ ᱨᱤᱱᱤᱡ ᱦᱚᱯᱚᱱ ᱥᱮ ᱱᱩᱭ ᱥᱚᱨᱚᱥᱚᱛᱤ ᱨᱮᱱ ᱦᱚᱯᱚᱱ ᱜᱮ ᱵᱮᱭᱟᱥ ᱢᱩᱱᱤ ᱢᱟᱱᱩ ᱢᱟᱦᱟᱨᱟᱡᱽ᱾ ᱢᱟᱱᱩ ᱢᱟᱦᱟᱨᱟᱡᱽ ᱥᱚᱝᱵᱤᱫᱷᱟᱱ ᱚᱠᱟ ᱞᱮᱠᱟᱭ ᱚᱞ ᱟᱠᱟᱫᱼᱟᱭ, ᱫᱮᱞᱟ ᱵᱚᱱ ᱧᱮᱞᱟ᱾ ᱡᱟᱦᱟᱸ ᱢᱟᱱᱩ ᱢᱟᱦᱟᱨᱟᱡᱽ ᱯᱩᱱᱭᱟ ᱵᱚᱨᱱᱮ ᱵᱮᱱᱟᱣ ᱟᱠᱟᱫᱼᱟᱭ, ᱟᱨ ᱚᱱᱟ ᱯᱩᱱᱭᱟ ᱵᱚᱨᱱ ᱫᱚᱠᱚ ᱢᱮᱛᱟᱜᱼᱟ, ᱡᱚᱛᱚ ᱠᱷᱚᱱ ᱢᱟᱨᱟᱝ ᱵᱚᱨᱱ ᱫᱚ ᱵᱨᱟᱦᱢᱚᱱ, ᱤᱱᱟᱹ ᱛᱟᱭᱚᱢ ᱪᱷᱟᱛᱨᱤᱭᱟ, ᱤᱱᱟᱹ ᱛᱟᱭᱚᱢ ᱵᱷᱮᱥᱭᱟ, ᱟᱨ ᱡᱚᱛᱚ ᱠᱷᱚᱱ ᱦᱩᱰᱤᱧ ᱫᱚ ᱥᱩᱫᱨ᱾ ᱟᱯᱮ ᱱᱚᱣᱟ ᱪᱟᱨ ᱵᱚᱨᱱ ᱨᱮᱭᱟᱜ ᱠᱟᱛᱷᱟ ᱠᱟᱹᱴᱤᱡ ᱛᱩᱞᱟᱹ ᱡᱚᱠᱷᱟᱭ ᱯᱮ᱾ ᱵᱨᱟᱦᱢᱚᱱ ᱫᱚᱭ ᱞᱟᱹᱭ ᱠᱟᱫᱟᱭ, ᱩᱱᱠᱩ ᱫᱚ ᱢᱚᱪᱟ ᱠᱷᱚᱡ ᱠᱚ ᱡᱟᱱᱟᱢ ᱟᱠᱟᱱᱟ᱾ ᱪᱷᱟᱛᱨᱤᱭᱟᱹ ᱫᱚ ᱱᱚᱣᱟ ᱵᱷᱩᱡᱟᱹ ᱠᱷᱚᱡ ᱠᱚ ᱡᱟᱱᱟᱢ ᱟᱠᱟᱱᱟ, ᱱᱚᱣᱟ ᱵᱟᱹᱦᱤ ᱠᱷᱚᱡ ᱠᱚ ᱡᱟᱱᱟᱢ ᱟᱠᱟᱱᱟ᱾ ᱟᱨ ᱵᱷᱮᱥᱭᱟ ᱫᱚ ᱞᱟᱡ ᱠᱷᱚᱡ ᱠᱚ ᱡᱟᱱᱟᱢ ᱟᱠᱟᱱᱟ᱾ ᱟᱨ ᱥᱩᱫᱨ ᱫᱚ ᱡᱟᱸᱜᱟ ᱠᱷᱚᱡ ᱠᱚ ᱡᱟᱱᱟᱢ ᱟᱠᱟᱱᱟ᱾ ᱛᱚᱵᱮ ᱩᱱᱠᱩ ᱠᱚᱜᱮ ᱟᱵᱚ ᱫᱚ ᱥᱩᱫᱨ ᱠᱚ ᱢᱮᱱ ᱟᱠᱟᱫ ᱵᱚᱣᱟ, ᱢᱮᱱᱫᱚ ᱚᱪᱷᱩᱛ ᱡᱟᱹᱛᱤ᱾ ᱵᱨᱟᱦᱢᱚᱱ ᱫᱚ ᱡᱚᱛᱚ ᱠᱷᱚᱱ ᱢᱟᱹᱞᱤᱠ ᱟᱨ ᱪᱷᱟᱹᱛᱨᱤᱭᱟᱹ ᱫᱚ ᱩᱱᱠᱩ ᱨᱮᱱ ᱥᱩᱨᱪᱷᱟ ᱠᱚ ᱟᱨ ᱵᱷᱮᱥ ᱫᱚ ᱟᱵᱚ ᱴᱷᱮᱱ ᱠᱷᱚᱱ ᱠᱷᱟᱡᱽᱱᱟ ᱟᱹᱫᱟᱹᱭ ᱠᱚ ᱟᱨ ᱥᱩᱫᱨ ᱫᱚ ᱟᱵᱚ ᱠᱚ᱾ ᱟᱵᱚ ᱫᱚ ᱪᱟᱥᱵᱟᱥ ᱟᱨ ᱥᱤᱢ ᱢᱮᱨᱚᱢ ᱵᱚᱱ ᱟᱹᱥᱩᱞ ᱠᱚ ᱛᱟᱦᱮᱸᱜᱼᱟ᱾ ᱩᱱᱠᱩ ᱫᱚ ᱡᱟᱦᱟᱸᱭ ᱜᱮ ᱢᱚᱡᱽ ᱠᱚ ᱧᱮᱞ ᱠᱮᱫ ᱠᱚᱣᱟ, ᱵᱮᱥ ᱠᱚ ᱧᱮᱞ ᱠᱚᱣᱟ, ᱢᱮᱱᱠᱷᱟᱱ ᱩᱱᱠᱩ ᱢᱚᱴᱷᱮ ᱠᱚ ᱤᱫᱤ ᱠᱚᱣᱟ᱾ ᱟᱨ ᱦᱚᱲ ᱠᱚᱨᱮᱱ ᱡᱟᱦᱟᱸ ᱜᱮ ᱟᱵᱚ ᱦᱩᱰᱤᱧ ᱥᱩᱫᱨ ᱡᱟᱹᱛᱤ ᱨᱮᱱ ᱩᱱᱠᱩ ᱠᱚ ᱢᱮᱱ ᱟᱠᱟᱫ ᱵᱚᱣᱟ, ᱩᱱᱠᱩ ᱡᱟᱦᱟᱸᱭ ᱜᱮ ᱵᱟᱯᱞᱟᱜ ᱟᱭ, ᱱᱟᱣᱟ ᱵᱟᱹᱦᱩ ᱫᱚ ᱨᱟᱡᱟ ᱦᱟᱜ ᱚᱲᱟᱜ ᱨᱮ ᱥᱟᱨᱤᱨᱤᱠ ᱥᱮᱣᱟ ᱮᱢ ᱦᱩᱭᱩᱜ ᱛᱟᱭᱟ᱾ ᱩᱱᱠᱩᱣᱟᱜ ᱯᱨᱚᱛᱷᱟ ᱱᱚᱣᱟ ᱜᱮ ᱢᱟᱱᱩᱥᱢᱨᱤᱛᱤ ᱞᱮᱠᱟᱛᱮ᱾ ᱢᱤᱦᱩ ᱢᱮᱨᱚᱢ ᱡᱚᱜᱟᱣ ᱡᱚᱛᱚᱱ ᱠᱟᱛᱮ ᱟᱵᱚ ᱵᱚᱱ ᱫᱚᱦᱚ ᱠᱚᱣᱟ᱾ ᱦᱩᱰᱤᱧ ᱠᱷᱚᱱ ᱢᱟᱨᱟᱝ ᱦᱟᱹᱵᱤᱡ ᱵᱚᱱ ᱟᱹᱛᱤᱧ ᱟᱹᱥᱩᱞ ᱠᱚᱣᱟ᱾ ᱟᱨ ᱡᱚᱠᱷᱚᱱ ᱡᱟᱦᱟᱸᱭ ᱜᱟᱹᱭ ᱡᱩᱫᱤ ᱛᱚᱣᱟᱭᱟᱭ, ᱢᱮᱱᱠᱷᱟᱱ ᱛᱚᱣᱟ ᱡᱚᱢ ᱞᱟᱹᱜᱤᱫ ᱫᱚ ᱨᱟᱡᱟ ᱠᱚᱠᱚ ᱤᱫᱤᱭᱮᱫ ᱠᱚ ᱛᱟᱦᱮᱱᱟ᱾ ᱢᱚᱴᱷᱮ ᱟᱵᱚ ᱴᱷᱮᱡ ᱠᱷᱚᱡ ᱨᱮᱡ ᱠᱟᱛᱮ, ᱫᱟᱞ ᱛᱟᱯᱟᱞ ᱠᱟᱛᱮ ᱵᱚᱱ ᱮᱢᱟ ᱠᱚ ᱠᱷᱟᱱ᱾ ᱠᱟᱹᱢᱤᱭᱟᱵᱚᱱ ᱟᱵᱚ, ᱢᱟᱹᱞᱤᱠᱚᱜᱼᱟ ᱠᱚ ᱟᱠᱚ, ᱠᱷᱟᱴᱟᱜ ᱟᱵᱚᱱ ᱟᱵᱚ ᱠᱚ, ᱡᱚᱢᱟᱠᱚ ᱟᱠᱚ᱾ ᱱᱚᱣᱟ ᱜᱮᱠᱚ ᱢᱮᱛᱟᱜᱼᱟ ᱵᱨᱟᱦᱢᱚᱱ ᱨᱟᱡᱟᱣᱟᱜ ᱨᱟᱡᱽ ᱟᱨ ᱢᱟᱱᱩᱥᱢᱨᱤᱛᱤ ᱥᱚᱝᱵᱤᱫᱷᱟᱱ ᱫᱚ᱾ ᱟᱵᱚ ᱦᱚᱲ ᱫᱚᱵᱚ ᱠᱟᱹᱢᱤᱭᱟ ᱟᱨ ᱩᱱᱠᱩ ᱫᱚᱠᱚ ᱤᱫᱤ ᱡᱚᱝᱟ᱾ ᱠᱟᱹᱢᱤ ᱦᱚᱲ ᱫᱚ ᱨᱮᱸᱜᱮᱡ ᱛᱮᱛᱟᱝ ᱛᱮᱠᱚ ᱛᱟᱦᱮᱱᱟ᱾ ᱚᱱᱟ ᱠᱷᱟᱹᱛᱤᱨ ᱛᱮ ᱵᱚᱭᱦᱟ, ᱟᱵᱚ ᱦᱚᱲ ᱫᱚ ᱨᱮᱸᱜᱮᱡ ᱡᱟᱞᱟᱛᱮ ᱜᱚᱡ ᱰᱟᱝᱨᱤ ᱠᱚᱦᱚᱸ ᱯᱟᱹᱦᱤᱞ ᱨᱮ ᱟᱵᱚᱨᱮᱱ ᱦᱚᱲ ᱠᱚ ᱡᱚᱢ ᱟᱠᱟᱫ ᱠᱚᱣᱟ᱾ ᱨᱮᱸᱜᱮᱡ ᱡᱟᱞᱟᱛᱮ ᱪᱮᱫ ᱵᱟᱭ ᱪᱤᱠᱟᱹᱭᱟᱭ? ᱨᱟᱡᱟ ᱚᱲᱟᱜ ᱨᱮ ᱡᱟᱦᱟᱸ ᱰᱟᱝᱨᱤᱭᱮ ᱜᱚᱡ ᱟᱠᱟᱱᱟᱭ, ᱢᱮᱱᱠᱷᱟᱱ ᱩᱱᱤ ᱰᱟᱝᱨᱤ ᱜᱚᱜ ᱚᱰᱚᱠ ᱞᱟᱹᱜᱤᱫ ᱫᱚ ᱟᱵᱚᱱ ᱦᱚᱲ ᱠᱚᱜᱮ ᱥᱮ ᱥᱩᱫᱨ ᱡᱟᱹᱛᱤ ᱠᱚᱜᱮ᱾ ᱩᱱᱤ ᱟᱫᱮᱥ ᱵᱷᱮᱡᱟᱣᱟᱭ, ᱯᱷᱟᱞᱱᱟ ᱰᱟᱹᱝᱨᱤᱭᱮ ᱜᱚᱡ ᱟᱠᱟᱱᱟᱭ, ᱫᱩ ᱜᱚᱜ ᱤᱫᱤᱭᱮᱯᱮ᱾ ᱵᱚᱛᱚᱨ ᱡᱟᱞᱟᱛᱮ, ᱫᱟᱞ ᱵᱚᱛᱚᱨ ᱛᱮ ᱯᱩᱱ ᱢᱚᱬᱮ ᱦᱚᱲ ᱜᱚᱲᱚ ᱠᱟᱛᱮ ᱩᱱᱤ ᱨᱟᱡᱟᱦᱟᱜ ᱚᱲᱟᱜ ᱠᱷᱚᱱ ᱰᱟᱹᱝᱨᱤ ᱡᱟᱦᱟᱸᱭ ᱜᱚᱡ ᱟᱠᱟᱱᱟᱭ, ᱩᱱᱤ ᱠᱚ ᱜᱚᱜ ᱤᱫᱤ ᱦᱚᱴᱚ ᱠᱟᱭᱟ ᱥᱟᱺᱜᱤᱧ ᱵᱟᱲᱜᱮ ᱞᱟᱛᱟᱨ ᱥᱮᱫ᱾ ᱮᱱᱠᱷᱟᱱ ᱩᱱᱠᱩ ᱜᱚᱜ ᱦᱚᱲ ᱫᱚ ᱜᱚᱜ ᱨᱮᱭᱟᱜ ᱠᱩᱲᱟᱹᱭ ᱫᱚ ᱪᱮᱫ ᱦᱚᱸ ᱵᱟᱠᱚ ᱧᱟᱢᱮᱫ ᱛᱟᱦᱮᱱᱟ᱾ ᱚᱱᱟᱛᱮ ᱵᱚᱭᱦᱟ, ᱩᱱᱠᱩ ᱫᱚ ᱩᱱᱤ ᱜᱚᱡ ᱟᱠᱟᱱ ᱰᱟᱹᱝᱨᱤ ᱜᱮ ᱨᱮᱸᱜᱮᱡ ᱡᱟᱞᱟᱛᱮ ᱠᱷᱟᱞ ᱠᱟᱛᱮ ᱠᱚ ᱟᱹᱜᱩᱭᱟ ᱟᱨ ᱠᱚ ᱡᱚᱢᱮᱫ ᱛᱟᱦᱮᱱᱟ᱾ ᱱᱚᱣᱟ ᱜᱮᱠᱚ ᱢᱮᱛᱟᱜᱼᱟ ᱵᱨᱟᱦᱢᱚᱱ ᱨᱟᱡᱟᱣᱟᱜ ᱨᱟᱡᱽ ᱟᱨ ᱢᱟᱱᱩᱥᱢᱨᱤᱛᱤᱭᱟᱜ ᱥᱚᱝᱵᱤᱫᱷᱟᱱ᱾ ᱠᱟᱹᱢᱤ ᱢᱮ ᱱᱤᱝᱠᱟᱱ ᱠᱚ, ᱱᱤᱝᱠᱟᱱ ᱦᱚᱲ, ᱡᱚᱢᱟᱭ ᱨᱟᱡᱟ᱾ ᱱᱚᱣᱟ ᱥᱚᱝᱵᱤᱫᱷᱟᱱ ᱫᱚ ᱟᱝᱨᱮᱡᱤ ᱠᱮᱞᱮᱱᱰᱟᱨ ᱨᱮᱭᱟᱜ ᱞᱮᱠᱟ ᱛᱮᱫᱚ 1200 ᱥᱟᱞ ᱠᱷᱚᱱ 1700 ᱥᱟᱞ ᱦᱟᱹᱵᱤᱡ ᱥᱳᱥᱚᱱ ᱵᱮᱵᱚᱥᱛᱷᱟ ᱵᱷᱟᱨᱚᱛ ᱫᱤᱥᱚᱢ ᱨᱮᱠᱚ ᱪᱟᱞᱟᱣ ᱞᱮᱫᱼᱟ ᱟᱹᱰᱤ ᱡᱳᱨ ᱡᱚᱵᱨᱟ ᱛᱮ᱾ ᱟᱨ ᱱᱤᱛᱚᱜ ᱦᱚᱸ ᱟᱯᱮ ᱩᱭᱦᱟᱹᱨ ᱛᱟᱵᱚᱱ ᱯᱮ, RSS ᱡᱟᱦᱟᱸ ᱢᱮᱱᱟᱜᱼᱟ, ᱨᱟᱥᱴᱨᱤᱭᱚ ᱥᱚᱭᱚᱢ ᱥᱮᱵᱚᱠ ᱥᱚᱝᱜᱷ, ᱡᱟᱦᱟᱸ ᱱᱚᱣᱟ ᱨᱮᱱ ᱟᱹᱭᱩᱨᱤᱡ ᱢᱳᱦᱚᱱ ᱵᱷᱟᱜᱽᱣᱟᱛ ᱠᱟᱱᱟᱭ᱾ ᱩᱱᱤ ᱢᱳᱦᱚᱱ ᱵᱷᱟᱜᱽᱣᱟᱛ ᱠᱷᱟᱹᱛᱤᱨ ᱛᱮᱜᱮ ᱟᱵᱚ ᱱᱚᱣᱟ ᱵᱷᱟᱨᱚᱛ ᱫᱤᱥᱚᱢ ᱨᱮ ᱱᱩᱠᱩ ᱠᱚ ᱜᱩᱱᱰᱟ ᱦᱚᱛᱮ ᱛᱮᱜᱮ ᱛᱮᱦᱮᱧ ᱫᱷᱚᱨᱚᱢ ᱠᱚᱞᱚᱢ ᱠᱳᱰ ᱵᱷᱟᱨᱚᱛ ᱥᱚᱨᱠᱟᱨ ᱵᱟᱝᱠᱚ ᱮᱢ ᱦᱚᱪᱚᱣᱟᱭ ᱠᱟᱱᱟ᱾ ᱡᱟᱦᱟᱸ ᱱᱩᱠᱩᱣᱟᱜ ᱟᱹᱭᱩᱨ ᱞᱮᱠᱟᱛᱮ ᱫᱷᱚᱨᱚᱢ ᱠᱳᱰ ᱠᱚᱞᱚᱢ ᱟᱞᱚ ᱧᱟᱢᱚᱜ ᱢᱟ ᱟᱨ ᱡᱚᱵᱨᱚᱱ ᱢᱚᱴᱷᱮ ᱠᱟᱛᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱠᱚᱫᱚ ᱥᱮ ᱥᱩᱫᱨ ᱮᱢᱟᱱ ᱠᱚᱫᱚ ᱦᱤᱱᱫᱩ ᱫᱷᱚᱨᱚᱢ ᱨᱮᱠᱚ ᱚᱞ ᱦᱚᱪᱚᱭᱮᱫ ᱵᱚᱱᱟ᱾ ᱱᱩᱠᱩ ᱡᱟᱦᱟᱸ ᱛᱤᱱᱟᱹᱜ ᱜᱮ ᱦᱤᱱᱫᱩ ᱫᱷᱚᱨᱚᱢ ᱫᱚ ᱢᱩᱨᱛᱤ ᱯᱩᱡᱟ ᱠᱚ ᱯᱩᱡᱟᱹᱭᱟ, ᱟᱨ ᱟᱵᱚ ᱫᱚ ᱟᱵᱚᱨᱮᱱ ᱦᱟᱯᱲᱟᱢ ᱠᱚ ᱛᱤᱥ ᱨᱮᱦᱚᱸ ᱢᱩᱨᱛᱤ ᱯᱩᱡᱟ ᱵᱟᱠᱚ ᱯᱩᱡᱟ ᱞᱮᱫ ᱛᱟᱦᱮᱸᱫ᱾ ᱡᱮᱞᱮᱠᱟ ᱱᱤᱛᱚᱜ RSS ᱥᱮ ᱢᱳᱦᱚᱱ ᱵᱷᱟᱜᱽᱣᱟᱛᱮ ᱪᱷᱩᱴᱟᱹᱣ ᱟᱠᱟᱱᱟᱭ ᱢᱟᱱᱩᱥᱢᱨᱤᱛᱤ ᱥᱚᱝᱵᱤᱫᱷᱟᱱ ᱱᱚᱣᱟ ᱵᱷᱟᱨᱚᱛ ᱫᱤᱥᱚᱢ ᱨᱮ ᱞᱟᱹᱜᱩᱭ ᱞᱟᱹᱜᱤᱫ᱾ ᱫᱤᱥᱚᱢ ᱡᱟᱠ ᱵᱚᱭᱦᱟ ᱠᱚ, ᱞᱟᱹᱭ ᱛᱟᱵᱚᱱ ᱯᱮ, ᱟᱵᱚ ᱫᱚ ᱚᱠᱟ ᱥᱚᱝᱵᱤᱫᱷᱟᱱ ᱫᱚᱨᱠᱟᱨᱟ? 12 ᱵᱤᱫᱷᱣᱟ ᱵᱮᱥ ᱢᱩᱱᱤ ᱢᱚᱱᱩᱥᱢᱨᱤᱛᱤ ᱥᱚᱝᱵᱤᱫᱷᱟᱱ ᱥᱮ ᱵᱟᱵᱟ ᱥᱟᱦᱮᱵᱽ ᱰᱚᱠᱴᱚᱨ ᱵᱷᱤᱢᱨᱟᱣ ᱟᱢᱵᱮᱫᱠᱟᱨᱟᱜ ᱥᱚᱝᱵᱤᱫᱷᱟᱱ? ᱢᱚᱱᱩᱥᱢᱨᱤᱛᱤ ᱥᱚᱝᱵᱤᱫᱷᱟᱱ ᱠᱷᱟᱱ ᱫᱚ ᱜᱩᱞᱟᱢ ᱨᱮᱜᱮ ᱛᱟᱦᱮᱱ ᱦᱩᱭᱩᱜᱼᱟ᱾ ᱟᱵᱚᱣᱟᱜ ᱦᱟᱠ ᱚᱫᱷᱤᱠᱟᱨ ᱪᱮᱫ ᱦᱚᱸ ᱵᱟᱢ ᱧᱟᱢᱟ, ᱵᱟᱵᱲᱮ ᱟᱹᱫᱷᱤᱱ ᱨᱮᱜᱮ ᱛᱟᱦᱮᱱ ᱦᱩᱭᱩᱜᱼᱟ᱾ ᱟᱨ ᱯᱟᱹᱦᱤᱞ ᱞᱮᱠᱟᱜᱮ ᱟᱵᱚ ᱪᱮᱛᱟᱱ ᱨᱮ ᱚᱱᱭᱟᱭ, ᱚᱛᱛᱟᱪᱟᱨ ᱟᱨ ᱥᱳᱥᱚᱱ ᱵᱟᱹᱲᱛᱤ ᱦᱩᱭᱩᱜᱼᱟ᱾ ᱟᱨ ᱵᱟᱵᱟ ᱥᱟᱦᱮᱵᱽ ᱵᱷᱤᱢᱨᱟᱣ ᱟᱢᱵᱮᱫᱠᱟᱨᱟᱜ ᱥᱚᱝᱵᱤᱫᱷᱟᱱ ᱠᱷᱟᱱ ᱫᱚ ᱡᱚᱛᱚ ᱞᱮᱠᱟᱱ ᱚᱫᱷᱤᱠᱟᱨ ᱵᱚᱱ ᱧᱟᱢᱟ᱾ ᱚᱱᱟ ᱠᱷᱟᱹᱛᱤᱨ ᱛᱮᱜᱮ ᱱᱤᱛᱚᱜ ᱵᱚᱱ ᱧᱮᱞᱮᱜᱼᱟ, ᱟᱹᱰᱤ ᱜᱟᱱ ᱡᱟᱭᱜᱟ ᱨᱮ ᱡᱟᱦᱟᱸ ᱜᱮ ᱵᱨᱟᱦᱢᱚᱱ ᱠᱚ ᱢᱮᱱᱟᱜ ᱠᱚᱣᱟ ᱥᱮ ᱢᱟᱨᱟᱝ ᱡᱟᱹᱛᱤ ᱞᱮᱠᱟᱛᱮ, ᱪᱟᱨ ᱵᱚᱨᱱ ᱨᱮᱭᱟᱜ ᱢᱟᱨᱟᱝ ᱡᱟᱹᱛᱤ ᱞᱮᱠᱟᱛᱮ ᱵᱨᱟᱦᱢᱚᱱ, ᱪᱷᱟᱛᱨᱤᱭᱟᱹ ᱟᱨ ᱵᱷᱟᱭᱥᱭᱚ ᱠᱚ ᱢᱮᱱᱟᱜ ᱠᱚᱣᱟ, ᱚᱱᱟ ᱠᱚ ᱮᱞᱟᱠᱟ ᱮᱨᱤᱭᱟ ᱨᱮ ᱡᱟᱦᱟᱸ ᱜᱮ ᱵᱟᱵᱟ ᱥᱟᱦᱮᱵᱽ ᱵᱷᱤᱢᱨᱟᱣ ᱟᱢᱵᱮᱫᱠᱟᱨᱟᱜ ᱯᱨᱚᱛᱤᱢᱟ ᱠᱚ, ᱥᱴᱮᱪᱩ ᱠᱚᱠᱚ ᱵᱮᱱᱟᱣ ᱟᱠᱟᱫᱼᱟ, ᱚᱱᱟ ᱠᱚᱨᱮ ᱠᱚ ᱠᱩᱴᱟᱹᱢ ᱨᱟᱹᱯᱩᱫ ᱮᱫᱟ᱾ ᱱᱚᱣᱟ ᱢᱚᱱᱩᱥᱢᱨᱤᱛᱤ ᱥᱚᱝᱵᱤᱫᱷᱟᱱ ᱠᱚ ᱪᱟᱵᱟᱭᱟ᱾ ᱡᱟᱦᱟᱸ ᱢᱚᱱᱩᱥᱢᱨᱤᱛᱤ ᱥᱚᱝᱵᱤᱫᱷᱟᱱ ᱡᱚᱠᱷᱚᱱ ᱱᱚᱣᱟ ᱵᱟᱵᱟ ᱥᱟᱦᱮᱵᱽ ᱱᱚᱣᱟ ᱫᱤᱥᱚᱢ ᱥᱚᱛᱚᱱᱛᱨᱚ ᱮᱱᱟ, ᱩᱱ ᱥᱚᱢᱚᱭ ᱨᱮ ᱡᱩᱸᱰᱤᱭᱟᱜ ᱛᱟᱦᱮᱱ ᱛᱟᱠᱚᱣᱟᱭ᱾ ᱟᱨ ᱚᱱᱟ ᱨᱟᱹᱜᱤ ᱜᱮ ᱱᱩᱠᱩ ᱠᱚ ᱫᱚᱦᱚ ᱟᱠᱟᱫᱼᱟ ᱡᱮ ᱵᱟᱵᱟ ᱥᱟᱦᱮᱵᱽ ᱵᱷᱤᱢᱨᱟᱣ ᱟᱢᱵᱮᱫᱠᱟᱨ ᱜᱮ ᱢᱚᱱᱩᱥᱢᱨᱤᱛᱤ ᱥᱚᱝᱵᱤᱫᱷᱟᱱ ᱫᱚᱭ ᱡᱟᱞᱟᱣ ᱞᱮᱫᱼᱟ᱾ ᱟᱨ ᱚᱱᱟ ᱵᱚᱫᱚᱞ ᱛᱮ ᱥᱚᱝᱵᱤᱫᱷᱟᱱ, ᱵᱟᱵᱟ ᱥᱟᱦᱮᱵᱽ ᱵᱷᱤᱢᱨᱟᱣ ᱟᱢᱵᱮᱫᱠᱟᱨ ᱟᱭᱟᱜ ᱥᱚᱝᱵᱤᱫᱷᱟᱱᱮ ᱞᱟᱹᱜᱩ ᱟᱠᱟᱫᱼᱟᱭ᱾ ᱚᱱᱟ ᱠᱷᱟᱹᱛᱤᱨ ᱛᱮ ᱩᱱᱠᱩ ᱫᱚᱠᱚ ᱢᱮᱱᱫᱟ, ᱟᱵᱚᱨᱮᱱ ᱵᱟᱹᱭᱨᱤ ᱫᱚ ᱵᱟᱵᱟ ᱥᱟᱦᱮᱵᱽ ᱟᱢᱵᱮᱫᱠᱟᱨ ᱠᱟᱱ ᱜᱮᱭᱟᱭ᱾ ᱚᱱᱟ ᱠᱷᱟᱹᱛᱤᱨ ᱛᱮ ᱡᱟᱦᱟᱸ ᱜᱮ ᱟᱯᱮ ᱱᱚᱣᱟ ᱥᱳᱥᱟᱞ ᱢᱤᱰᱤᱭᱟ ᱦᱚᱛᱮ ᱛᱮ ᱵᱟᱵᱟ ᱥᱟᱦᱮᱵᱽ ᱵᱷᱤᱢᱨᱟᱣ ᱟᱢᱵᱮᱫᱠᱟᱨᱟᱜ ᱯᱨᱚᱛᱤᱢᱟ, ᱥᱴᱮᱪᱩ ᱠᱚᱠᱚ ᱠᱩᱴᱟᱹᱢ ᱨᱟᱹᱯᱩᱫ ᱮᱫᱼᱟ, ᱟᱨ ᱚᱱᱟ ᱛᱚ ᱤᱱᱟᱹ ᱥᱟᱶᱛᱮ ᱟᱵᱚᱨᱮᱱ ᱡᱟᱦᱟᱸ ᱛᱤᱱᱟᱹᱜ ᱯᱷᱩᱨᱜᱟᱹᱞᱤᱭᱟᱹ ᱛᱤᱞᱠᱟᱹ ᱵᱟᱵᱟ, ᱥᱤᱫᱩ ᱠᱟᱹᱱᱩ, ᱱᱩᱠᱩ ᱠᱚᱣᱟᱜ ᱥᱴᱮᱪᱩ ᱠᱚᱦᱚᱸ ᱠᱚ ᱠᱩᱴᱟᱹᱢ ᱨᱟᱹᱯᱩᱫ ᱮᱫᱼᱟ᱾ ᱵᱚᱭᱦᱟ ᱠᱚ, ᱟᱵᱚ ᱪᱮᱸᱜᱷᱟᱜ ᱨᱮᱭᱟᱜ, ᱮᱵᱷᱮᱱᱚᱜ ᱨᱮᱭᱟᱜ ᱚᱠᱛᱚ ᱦᱮᱡ ᱟᱠᱟᱱᱟ᱾ ᱟᱵᱚ ᱢᱩᱨᱛᱤ ᱯᱩᱡᱟᱹ ᱟᱞᱚᱵᱚᱱ ᱯᱩᱡᱟᱹᱭ ᱢᱟ᱾ ᱡᱟᱦᱟᱸ ᱟᱛᱳ ᱨᱮᱜᱮ ᱢᱩᱨᱛᱤ ᱯᱩᱡᱟᱹ ᱠᱚ ᱡᱩᱫᱤ ᱦᱩᱭᱩᱜ ᱠᱟᱱ ᱛᱟᱦᱮᱱᱟ ᱥᱟᱱᱛᱟᱲ ᱟᱛᱳ ᱨᱮ, ᱢᱮᱱᱠᱷᱟᱱ ᱚᱱᱟ ᱠᱚᱨᱮ ᱥᱟᱱᱟᱢ ᱡᱟᱭᱜᱟ ᱨᱮ ᱵᱚᱱᱫ ᱦᱚᱪᱚᱭ ᱛᱟᱵᱚᱱ ᱯᱮ᱾ ᱵᱚᱱᱫ ᱛᱟᱵᱚᱱ ᱯᱮ ᱟᱨ ᱥᱠᱩᱞ ᱠᱚᱞᱮᱡᱽ ᱨᱮᱦᱚᱸ ᱢᱩᱨᱛᱤ ᱯᱩᱡᱟ ᱟᱞᱚ ᱦᱩᱭᱩᱜ ᱢᱟ ᱥᱟᱱᱛᱟᱲ ᱮᱨᱤᱭᱟ ᱠᱚᱨᱮ ᱫᱚ᱾ ᱱᱟᱦᱟᱜ ᱡᱩᱣᱟᱹᱱ ᱵᱚᱭᱦᱟ ᱠᱚ, ᱩᱭᱦᱟᱹᱨ ᱛᱟᱵᱚᱱ ᱯᱮ, ᱨᱟᱡᱟᱣᱟᱜ ᱨᱟᱡᱽ ᱪᱟᱵᱟᱭᱮᱱᱟ᱾ 15 ᱟᱜᱚᱥᱴ 1947 ᱤᱥᱵᱤ ᱨᱮ ᱵᱷᱟᱨᱚᱛ ᱫᱤᱥᱚᱢ ᱥᱚᱛᱚᱱᱛᱨᱚ ᱮᱱᱟ᱾ ᱢᱮᱱᱠᱷᱟᱱ ᱪᱮᱫ ᱱᱤᱛᱚᱜ ᱟᱵᱚ ᱥᱚᱛᱚᱱᱛᱨᱚ ᱥᱮ ᱟᱡᱟᱫ ᱨᱮ ᱢᱮᱱᱟᱜ ᱵᱚᱣᱟ? ᱚᱱᱟᱛᱮ ᱢᱩᱨᱛᱤ ᱯᱩᱡᱟ ᱠᱚᱫᱚ ᱟᱞᱚᱯᱮ ᱯᱩᱡᱟᱹᱭᱟ᱾ ᱢᱩᱨᱛᱤ ᱯᱩᱡᱟᱹ ᱫᱚ ᱟᱵᱚᱣᱟᱜ ᱥᱮᱫᱟᱭ ᱟᱵᱚᱨᱮᱱ ᱦᱟᱯᱲᱟᱢ ᱠᱚ ᱚᱞ ᱯᱟᱲᱦᱟᱣ ᱵᱟᱠᱚ ᱛᱟᱦᱮᱸ ᱠᱟᱱ ᱨᱮᱦᱚᱸ, ᱟᱵᱚᱣᱟᱜ ᱡᱟᱹᱛᱤ ᱥᱟᱶᱛᱟ ᱨᱮᱭᱟᱜ ᱥᱮᱨᱣᱟ ᱥᱩᱥᱟᱹᱨ ᱟᱹᱰᱤ ᱱᱟᱯᱟᱭ ᱛᱮᱠᱚ ᱠᱟᱹᱢᱤ ᱟᱹᱜᱩ ᱞᱮᱫᱼᱟ᱾ ᱟᱨ ᱡᱩᱢᱤᱫ ᱫᱟᱲᱮ ᱢᱟᱹᱡᱷᱤ ᱢᱚᱬᱮ ᱠᱚᱣᱟᱜ ᱠᱟᱛᱷᱟ ᱞᱮᱠᱟᱛᱮ ᱡᱚᱛᱚ ᱟᱹᱛᱩ ᱦᱚᱲ ᱠᱚ ᱪᱟᱞᱟᱜ ᱠᱟᱱ ᱛᱟᱦᱮᱱᱟ᱾ ᱢᱮᱱᱠᱷᱟᱱ ᱡᱟᱵ ᱠᱷᱚᱡ ᱟᱵᱚᱣᱟᱜ ᱥᱚᱝᱵᱤᱫᱷᱟᱱ ᱞᱟᱹᱜᱩᱭᱮᱱᱟ ᱥᱮ 1947 ᱤᱥᱣᱤ ᱠᱷᱚᱡ ᱡᱟᱦᱟᱸ ᱯᱷᱩᱨᱜᱟᱹᱞ ᱫᱤᱥᱚᱢ ᱞᱮᱠᱟ ᱢᱮᱱᱛᱮ ᱫᱚ ᱵᱚᱱ ᱢᱟᱱᱟᱣ ᱠᱮᱜᱼᱟ, ᱢᱮᱱᱠᱷᱟᱱ ᱟᱵᱚ ᱟᱹᱫᱤᱢ ᱠᱚ ᱞᱟᱹᱜᱤᱫ ᱫᱚ ᱱᱤᱛᱚᱜ ᱨᱮᱦᱚᱸ ᱟᱡᱟᱫ ᱨᱮᱫᱚ ᱵᱟᱹᱱᱩᱜ ᱵᱚᱣᱟ, ᱟᱵᱚ ᱫᱚ ᱜᱩᱞᱟᱹᱢ ᱨᱮᱜᱮ ᱢᱮᱱᱟᱜ ᱵᱚᱣᱟ᱾ ᱫᱤᱠᱩ ᱵᱮᱵᱚᱥᱛᱷᱟ ᱞᱮᱠᱟ ᱛᱮᱜᱮ ᱚᱞ ᱯᱟᱲᱦᱟᱣ ᱪᱟᱹᱞᱩᱭᱮᱱᱟ, ᱢᱮᱱᱠᱷᱟᱱ ᱢᱟᱹᱡᱷᱤ ᱢᱚᱬᱮ ᱠᱚᱣᱟᱜ ᱠᱟᱛᱷᱟ ᱡᱟᱦᱟᱸ ᱛᱤᱱᱟᱹᱜ ᱜᱮ ᱥᱤᱠᱷᱱᱟᱹᱛ ᱦᱚᱲ ᱠᱚᱜᱮ ᱠᱚ ᱨᱟᱹᱯᱩᱫ ᱠᱮᱜᱼᱟ ᱥᱮᱠᱚ ᱢᱟᱹᱡᱷᱤ ᱯᱟᱨᱜᱟᱱᱟ ᱥᱩᱥᱟᱥᱚᱱ ᱵᱮᱵᱚᱥᱛᱷᱟ ᱨᱮᱠᱚ ᱡᱟᱸᱜᱮ ᱫᱟᱨᱟᱢ ᱮᱱᱟ᱾ ᱟᱨ ᱦᱤᱱᱫᱩ ᱞᱮᱠᱟᱛᱮ ᱚᱞ ᱯᱟᱲᱦᱟᱣ ᱠᱟᱛᱮ ᱠᱚ ᱦᱤᱱᱫᱩ ᱫᱷᱚᱨᱚᱢ ᱨᱮᱭᱟᱜ ᱢᱩᱨᱛᱤ ᱯᱩᱡᱟᱹ ᱠᱚ, ᱦᱚᱱᱩᱢᱟᱱ ᱯᱩᱡᱟᱹ ᱠᱚ, ᱫᱩᱨᱜᱟ ᱯᱩᱡᱟᱹ ᱠᱚ ᱡᱟᱹᱥᱛᱤ ᱠᱟᱭᱛᱮ ᱟᱵᱚᱨᱮᱱ ᱦᱚᱲ ᱦᱚᱸ ᱠᱚ ᱪᱟᱞᱟᱣ ᱮᱱᱟ᱾ ᱤᱱᱟᱹ ᱯᱚᱨᱮ ᱠᱷᱟᱱ ᱜᱮ ᱡᱟᱦᱟᱸ ᱛᱤᱱᱟᱹᱜ ᱥᱟᱱᱛᱟᱲ ᱟᱹᱫᱤᱢ ᱠᱚᱦᱚᱸ ᱦᱤᱱᱫᱩ ᱫᱷᱚᱨᱚᱢ ᱨᱮ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱡᱟᱦᱟᱸ ᱛᱤᱱᱟᱹᱜ ᱜᱮ ᱠᱟᱥᱴ ᱥᱟᱨᱴᱤᱯᱷᱤᱠᱮᱴ ᱠᱚ, ᱡᱟᱹᱛᱤ ᱯᱨᱚᱢᱟᱱ ᱯᱚᱛᱨᱚ ᱠᱚ ᱵᱮᱱᱟᱣ ᱦᱩᱭᱩᱜ ᱠᱟᱱ, ᱢᱮᱱᱠᱷᱟᱱ ᱦᱤᱱᱫᱩ ᱫᱷᱚᱨᱚᱢ ᱞᱮᱠᱟ ᱛᱮᱜᱮ ᱠᱚ ᱚᱞ ᱟᱠᱟᱫ ᱵᱚᱱᱟ᱾ ᱟᱵᱚ ᱫᱚ ᱦᱤᱱᱫᱩ ᱫᱷᱚᱨᱚᱢ ᱫᱚ ᱵᱟᱝ ᱠᱟᱱᱟ ᱵᱚᱱ, ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱤᱱᱟᱹ ᱞᱮᱠᱟ ᱜᱮ ᱡᱟᱦᱟᱸ ᱛᱤᱱᱟᱹᱜ ᱠᱨᱤᱥᱪᱟᱱ ᱥᱠᱩᱞ ᱠᱚᱨᱮ, ᱢᱤᱥᱚᱱ ᱥᱠᱩᱞ ᱠᱚᱨᱮ ᱠᱚ ᱟᱵᱚᱨᱮᱱ ᱦᱚᱲ ᱠᱚ ᱚᱞ ᱯᱟᱲᱦᱟᱣᱮᱱᱟ, ᱩᱱᱠᱩ ᱠᱚ ᱦᱚᱲ ᱜᱮ ᱤᱥᱟᱹᱭ ᱫᱷᱚᱨᱚᱢ ᱠᱚ ᱟᱯᱱᱟᱨ ᱠᱮᱜᱼᱟ᱾ ᱟᱨ ᱟᱵᱚᱣᱟᱜ ᱨᱤᱞᱟᱹᱢᱟᱞᱟ ᱥᱟᱨᱱᱟ ᱫᱷᱚᱨᱚᱢ ᱦᱚᱲ ᱵᱚᱱ ᱛᱟᱦᱮᱸ ᱞᱮᱱᱟ, ᱟᱵᱚ ᱱᱤᱛᱚᱜ ᱵᱚᱱ ᱪᱷᱤᱝ ᱪᱷᱟᱹᱛᱩᱨ ᱟᱠᱟᱱᱟ᱾ ᱡᱟᱦᱟᱸ ᱡᱟᱦᱟᱸ ᱜᱮ ᱥᱟᱱᱛᱟᱲ ᱠᱚ ᱢᱮᱱᱟᱜ ᱵᱚᱣᱟ, ᱡᱚᱛᱚ ᱥᱟᱱᱛᱟᱲ ᱠᱚᱴᱷᱮᱱ ᱱᱮᱦᱚᱨ ᱢᱮᱱᱟᱜᱼᱟ, ᱡᱟᱦᱟᱸ ᱛᱤᱱᱟᱹᱜ ᱦᱟᱱᱟ ᱱᱚᱣᱟ ᱫᱷᱚᱨᱚᱢ ᱵᱚᱱ ᱢᱟᱱᱟᱣᱮᱫ ᱨᱮᱦᱚᱸ, ᱫᱮᱞᱟ ᱟᱵᱚᱣᱟᱜ ᱥᱮᱫᱟᱭ ᱟᱹᱱ ᱟᱹᱨᱤ ᱞᱮᱠᱟᱛᱮ ᱡᱚᱛᱚ ᱵᱚᱱ ᱡᱩᱢᱤᱫᱚᱜᱼᱟ᱾ ᱡᱟᱣ ᱦᱟᱹᱵᱤᱡ ᱟᱵᱚᱣᱟᱜ ᱚᱞ ᱯᱟᱲᱦᱟᱣ ᱥᱟᱱᱛᱟᱲ ᱥᱮ ᱚᱞ ᱪᱤᱠᱤ ᱛᱮ ᱵᱟᱝ ᱵᱚ ᱚᱞ ᱯᱟᱲᱦᱟᱜᱼᱟ, ᱩᱱ ᱦᱟᱹᱵᱤᱡ ᱫᱚ ᱟᱵᱚᱣᱟᱜ ᱥᱮ ᱟᱵᱚ ᱠᱚ ᱪᱮᱛᱟᱱ ᱨᱮ ᱢᱟᱹᱱᱥᱤᱠ ᱜᱩᱞᱟᱢ ᱨᱮᱜᱮ ᱟᱵᱚ ᱫᱚ ᱛᱟᱦᱮᱱ ᱦᱩᱭᱩᱜ ᱛᱟᱵᱚᱱᱟ᱾ ᱱᱤᱡᱮ ᱚᱲᱟᱜ ᱫᱩᱣᱟᱹᱨ ᱜᱷᱟᱨᱚᱸᱡᱽ ᱥᱩᱢᱩᱝ ᱧᱮᱞ ᱞᱮᱠᱷᱟᱱ ᱥᱚᱢᱟᱡᱽ ᱨᱮᱭᱟᱝ ᱟᱹᱨᱤᱪᱟᱹᱞᱤ ᱟᱵᱚᱣᱟᱜ ᱫᱚ ᱢᱟᱞᱚᱴᱚᱜᱼᱟ᱾ ᱚᱱᱟᱛᱮ ᱩᱭᱦᱟᱹᱨ ᱛᱟᱵᱚᱱ ᱯᱮ, ᱥᱟᱶᱛᱟ ᱞᱟᱹᱜᱤᱫ ᱠᱟᱹᱢᱤ ᱛᱟᱵᱚᱱ ᱯᱮ, ᱥᱟᱶᱦᱮᱫ ᱞᱟᱹᱜᱤᱫ, ᱥᱟᱱᱛᱟᱞ ᱥᱚᱢᱟᱡᱽ ᱡᱩᱢᱤᱫ ᱨᱮ ᱛᱟᱦᱮᱱ ᱞᱟᱹᱜᱤᱫ᱾ ᱵᱟᱧᱪᱟᱣ ᱢᱟᱵᱚᱱ ᱟᱵᱚᱣᱟᱜ ᱱᱤᱡᱮᱨ ᱫᱷᱚᱨᱚᱢ ᱠᱚᱨᱚᱢ, ᱡᱟᱦᱮᱨ ᱜᱟᱲ, ᱥᱮᱣᱟ ᱥᱩᱥᱟᱹᱨ ᱥᱟᱨᱱᱟ ᱫᱷᱚᱨᱚᱢ ᱵᱟᱧᱪᱟᱣ ᱞᱟᱹᱜᱤᱫ᱾ ᱟᱵᱚ ᱵᱚ ᱡᱟᱱᱟᱢ ᱟᱠᱟᱱᱟ ᱟᱵᱚᱣᱟᱜ ᱥᱚᱢᱟᱡᱽ ᱞᱟᱹᱜᱤᱫ ᱥᱮ ᱮᱴᱟᱜ ᱡᱟᱹᱛᱤ ᱫᱷᱚᱨᱚᱢ ᱞᱟᱹᱜᱤᱫ? ᱱᱚᱣᱟ ᱠᱩᱠᱞᱤ ᱨᱮᱭᱟᱜ ᱡᱩᱫᱤ ᱱᱤᱡᱮ ᱥᱚᱢᱟᱡᱽ, ᱱᱤᱡᱮ ᱡᱟᱹᱛᱤ, ᱱᱤᱡᱮᱨ ᱥᱟᱶᱦᱮᱫ, ᱟᱵᱚ ᱡᱟᱦᱟᱸ ᱛᱤᱱᱟᱹᱜ ᱦᱤᱱᱫᱤ ᱤᱝᱞᱤᱥ ᱛᱮ ᱵᱚᱱ ᱯᱟᱲᱦᱟᱣ ᱠᱟᱱᱟ, ᱥᱟᱦᱤᱛᱭᱚ ᱦᱤ ᱥᱚᱢᱟᱡᱽ ᱠᱟ ᱫᱚᱨᱯᱚᱱ ᱦᱮ᱾ ᱛᱟᱦᱚᱞᱮ ᱵᱚᱭᱦᱟ ᱠᱚ, ᱥᱟᱶᱦᱮᱫ ᱜᱮᱛᱟᱢ ᱥᱟᱶᱛᱟ ᱨᱮᱭᱟᱜ ᱟᱹᱨᱥᱤ, ᱟᱹᱨᱥᱤᱢ ᱧᱮᱞ ᱨᱮᱥᱮ ᱡᱚᱜᱟᱣ ᱡᱚᱛᱚᱱ ᱫᱟᱲᱮᱜ ᱠᱮᱭᱟᱢ ᱡᱟᱱᱟᱢ ᱯᱟᱹᱨᱥᱤ᱾ ᱚᱱᱟ ᱠᱷᱟᱹᱛᱤᱨ ᱛᱮ ᱡᱚᱛᱚ ᱠᱚᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱦᱚᱛᱮ ᱛᱮ ᱡᱚᱛᱚ ᱠᱚ ᱚᱞ ᱪᱤᱠᱤ ᱵᱚᱱ ᱥᱮᱪᱮᱫᱚᱜ ᱢᱟ ᱟᱨ ᱟᱵᱚᱣᱟᱜ ᱡᱟᱱᱟᱢ ᱯᱟᱹᱨᱥᱤ ᱵᱚᱱ ᱦᱟᱨᱟ ᱵᱩᱨᱩᱭ ᱞᱟᱦᱟᱭ ᱢᱟ᱾ ᱜᱩᱨᱩ ᱜᱚᱢᱠᱮ ᱛᱟᱹᱠᱤᱱ ᱠᱤᱱ ᱞᱟᱹᱭ ᱞᱮᱫᱼᱟ, ᱥᱟᱱᱛᱟᱲ ᱢᱟᱹᱱᱢᱤ ᱠᱟᱱᱟᱢ ᱢᱮᱱᱠᱷᱟᱱ ᱡᱟᱱᱟᱢ ᱡᱟᱹᱛᱤ ᱡᱚᱜᱟᱣ ᱫᱚᱦᱚᱭ ᱛᱟᱢ᱾ ᱥᱟᱱᱛᱟᱲ ᱢᱟᱹᱱᱢᱤ ᱠᱟᱱᱟᱢ ᱢᱮᱱᱠᱷᱟᱱ ᱡᱟᱱᱟᱢ ᱡᱟᱹᱛᱤ ᱡᱚᱜᱟᱣ ᱫᱚᱦᱚᱭ ᱛᱟᱢ᱾ ᱥᱟᱶᱛᱟ ᱥᱩᱥᱟᱹᱨᱮᱢ ᱢᱮᱱᱮᱫ ᱠᱷᱟᱱ ᱡᱟᱱᱟᱢ ᱟᱲᱟᱝ ᱚᱞ ᱪᱤᱠᱤ ᱫᱚ ᱟᱹᱫᱤᱢ ᱥᱮᱪᱮᱫ ᱢᱟᱲᱟᱭ ᱛᱟᱢ᱾ ᱛᱟᱦᱚᱞᱮ ᱟᱵᱚ ᱡᱚᱛᱚ ᱥᱟᱱᱛᱟᱲ ᱠᱚ ᱚᱞ ᱪᱤᱠᱤ ᱵᱚᱱ ᱥᱮᱪᱮᱫᱚᱜᱼᱟ᱾ ᱟᱨ ᱡᱟᱦᱟᱸ ᱛᱤᱱᱟᱹᱜ ᱜᱮ ᱥᱟᱱᱛᱟᱲ ᱚᱲᱟᱜ ᱠᱚᱨᱮ ᱡᱩᱫᱤ ᱦᱤᱱᱫᱩ ᱫᱷᱚᱨᱚᱢ ᱨᱮᱭᱟᱜ ᱪᱤᱱᱦᱟᱹ ᱠᱚᱵᱚᱱ ᱞᱟᱜᱟᱣ ᱟᱠᱟᱜᱼᱟ, ᱥᱮ ᱯᱷᱳᱴᱳ ᱠᱚᱵᱚᱱ ᱞᱟᱜᱟᱣ ᱟᱠᱟᱜᱼᱟ, ᱢᱩᱨᱛᱤ ᱠᱚᱣᱟᱜ ᱯᱷᱳᱴᱳ ᱠᱚᱵᱚᱱ ᱞᱟᱜᱟᱣ ᱟᱠᱟᱜᱼᱟ, ᱱᱚᱣᱟ ᱠᱚ ᱡᱚᱛᱚ ᱪᱟᱹᱴᱤᱡ ᱠᱟᱛᱮ ᱵᱚᱱ ᱜᱤᱰᱤ ᱠᱟᱜ ᱢᱟ᱾ ᱟᱨ ᱱᱤᱡᱮᱨ ᱥᱟᱶᱛᱟ ᱨᱮᱭᱟᱜ ᱟᱜ ᱥᱟᱨ ᱪᱤᱱᱦᱟᱹ, ᱫᱷᱚᱨᱚᱢ ᱪᱤᱱᱦᱟᱹ, ᱠᱟᱹᱯᱤ ᱪᱤᱱᱦᱟᱹ, ᱚᱱᱟ ᱠᱚ ᱜᱚᱲᱦᱚᱱ ᱠᱟᱛᱮ ᱵᱚᱱ ᱮᱢᱟᱜ ᱢᱟ᱾ ᱟᱵᱚᱣᱟᱜ ᱥᱟᱶᱛᱟ ᱨᱮᱭᱟᱜ ᱡᱟᱦᱮᱨ ᱜᱟᱲ ᱪᱤᱱᱦᱟᱹ, ᱟᱵᱚ ᱟᱹᱫᱤᱢ ᱥᱟᱶᱛᱟ ᱥᱩᱥᱟᱹᱨ, ᱟᱵᱚᱣᱟᱜ ᱥᱟᱨᱱᱟ ᱫᱷᱚᱨᱚᱢ ᱨᱮᱭᱟᱜ ᱥᱟᱡᱟᱣ ᱥᱟᱯᱲᱟᱣ ᱞᱮᱠᱟ ᱪᱤᱱᱦᱟᱹ ᱛᱟᱦᱮᱱ ᱢᱟ᱾ ᱡᱟᱦᱟᱸ ᱛᱤᱱᱟᱹᱜ ᱜᱮ ᱦᱤᱱᱫᱩ ᱢᱩᱨᱛᱤ ᱠᱚ ᱚᱲᱟᱜ ᱫᱩᱣᱟᱹᱨ ᱨᱮᱵᱚᱱ ᱥᱟᱴᱟᱣ ᱟᱠᱟᱫᱼᱟ, ᱚᱱᱟ ᱠᱚᱵᱚᱱ ᱵᱤᱨᱳᱫᱷ ᱢᱟ᱾ ᱡᱟᱦᱟᱸ ᱛᱤᱱᱟᱹᱜ ᱥᱟᱱᱛᱟᱲ ᱠᱚᱠᱚ ᱪᱟᱞᱟᱣ ᱠᱟᱱᱟ, ᱩᱱᱠᱩ ᱠᱚᱵᱚᱱ ᱞᱟᱹᱭ ᱟᱠᱚ ᱢᱟ, ᱡᱟᱦᱟᱸ ᱱᱩᱭ ᱥᱚᱨᱚᱥᱚᱛᱤ ᱫᱚ ᱟᱵᱚᱣᱟᱜ ᱥᱟᱶᱛᱟ ᱞᱮᱠᱟᱛᱮ ᱢᱮᱛᱟᱭ ᱞᱮᱠᱷᱟᱡ ᱫᱚ, ᱡᱟᱦᱟᱸᱭ ᱦᱚᱲ ᱜᱮ ᱡᱩᱫᱤ ᱟᱯᱟᱛ ᱴᱷᱮᱡ ᱮ ᱡᱟᱶᱟᱭᱚᱜᱼᱟᱭ, ᱩᱱᱤ ᱫᱚ ᱪᱮᱫ ᱵᱮᱥ ᱦᱚᱲ ᱠᱟᱱᱟᱭ? ᱛᱤᱥ ᱨᱮᱦᱚᱸ ᱵᱚᱭᱦᱟ ᱵᱟᱝ᱾ ᱥᱮ ᱞᱮᱠᱟ ᱜᱮ ᱱᱩᱭ ᱥᱚᱨᱚᱥᱚᱛᱤ ᱫᱚ 12 ᱵᱤᱫᱷᱣᱟ ᱢᱟᱹᱭᱡᱩ ᱠᱟᱱᱟᱭ᱾ ᱱᱩᱭᱟᱜ ᱵᱟᱠᱷᱨᱟ ᱛᱮ ᱯᱟᱲᱦᱟᱜ ᱛᱟᱵᱚᱱ ᱯᱮ ᱥᱚᱨᱚᱥᱚᱛᱤ ᱯᱩᱨᱟᱱ ᱟᱨ ᱢᱚᱛᱥᱭᱚ ᱯᱩᱨᱟᱱ ᱨᱮ, ᱡᱟᱦᱟᱸ ᱫᱚ ᱟᱡ ᱵᱟᱵᱟ ᱴᱷᱮᱡ ᱜᱮ ᱡᱟᱶᱟᱭ ᱠᱟᱱᱟᱭ᱾ ᱟᱨ ᱩᱱᱤ ᱟᱯᱟᱦᱚᱱ ᱛᱮᱜᱮ ᱵᱮᱭᱟᱥ ᱢᱩᱱᱤ ᱢᱟᱱᱩ ᱢᱟᱦᱟᱨᱟᱡᱽ ᱠᱤᱱ ᱡᱟᱱᱟᱢ ᱞᱮᱫᱮᱭᱟ᱾ ᱟᱨ ᱩᱱᱤ ᱢᱟᱱᱩ ᱢᱟᱦᱟᱨᱟᱡᱽ ᱜᱮ ᱢᱟᱱᱩᱥᱢᱨᱤᱛᱤ ᱥᱚᱝᱵᱤᱫᱷᱟᱱ ᱫᱚᱭ ᱵᱟᱱᱟᱣ ᱟᱠᱟᱫ᱾ ᱱᱚᱣᱟ ᱢᱟᱱᱩᱥᱢᱨᱤᱛᱤ ᱥᱚᱝᱵᱤᱫᱷᱟᱱ ᱟᱞᱚ ᱵᱚᱱ ᱞᱟᱹᱜᱩ ᱦᱚᱪᱚᱣᱟᱜ ᱢᱟ᱾ ᱡᱩᱫᱤ ᱫᱤᱠᱩ ᱵᱚᱸᱜᱟ ᱵᱚᱱ ᱥᱮᱵᱟ ᱠᱚᱣᱟ, ᱫᱤᱠᱩ ᱵᱚᱸᱜᱟ ᱵᱚᱱ ᱵᱚᱸᱜᱟᱣᱟᱠᱚᱣᱟ, ᱥᱚᱨᱚᱥᱚᱛᱤ ᱵᱚᱱ ᱵᱚᱸᱜᱟᱜᱼᱟ, ᱫᱩᱨᱜᱟ ᱵᱚᱱ ᱵᱚᱸᱜᱟᱜᱼᱟ, ᱦᱚᱱᱩᱢᱟᱱ ᱵᱚᱱ ᱵᱚᱸᱜᱟᱜᱼᱟ, ᱛᱟᱦᱚᱞᱮ ᱟᱵᱚᱣᱟᱜ ᱥᱚᱢᱟᱡᱽ ᱫᱚ ᱵᱟᱹᱲᱤᱡ ᱩᱛᱟᱹᱨᱚᱜᱼᱟ ᱟᱨ ᱟᱵᱚ ᱫᱚ ᱥᱮᱫᱟᱭ ᱞᱮᱠᱟ ᱜᱩᱞᱟᱹᱢ ᱨᱮᱜᱮ ᱵᱚᱱ ᱛᱟᱦᱮᱱᱟ᱾ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱦᱚᱛᱮ ᱛᱮ ᱥᱟᱱᱟᱢ ᱠᱚ ᱟᱵᱚᱣᱟᱜ ᱡᱟᱹᱛᱤ ᱥᱟᱶᱛᱟ ᱞᱟᱦᱟᱭ ᱞᱟᱹᱜᱤᱫ ᱫᱚ ᱟᱵᱚᱣᱟᱜ ᱱᱤᱡᱮ ᱠᱟᱹᱢᱤ ᱦᱚᱨᱟ ᱜᱮᱵᱚᱱ ᱟᱯᱱᱟᱨ ᱢᱟ᱾ ᱫᱤᱠᱩ ᱯᱩᱥᱤᱭᱟᱜ ᱥᱮ ᱮᱴᱟᱜ ᱡᱟᱹᱛᱤᱭᱟᱜ ᱫᱷᱚᱨᱚᱢ ᱠᱚᱨᱚᱢ ᱫᱚ ᱡᱚᱛᱚ ᱵᱚᱱ ᱥᱟᱦᱟᱭ ᱢᱟ᱾ ᱢᱟ ᱛᱚᱵᱮ ᱱᱤᱱᱟᱹᱜ ᱢᱮᱱ ᱠᱟᱛᱮ ᱡᱚᱛᱚ ᱠᱚ ᱢᱩᱪᱟᱹᱫ ᱡᱚᱦᱟᱨ᱾